ᱛᱚ ᱡᱚᱦᱟᱨ ᱜᱮ ᱥᱟᱱᱟᱢ ᱠᱚ, ᱤᱧ ᱵᱤᱢᱚᱞ ᱟᱨ ᱟᱯᱮ ᱯᱮ ᱧᱮᱞᱮᱫᱼᱟ ᱢᱩᱨᱢᱩ ᱜᱩᱥᱴᱤ ᱚᱯᱷᱤᱥᱤᱭᱟᱞ ᱤᱭᱩᱴᱩᱵᱽ ᱪᱮᱱᱮᱞ᱾ ᱛᱚ ᱭᱟᱨ, ᱛᱮᱦᱮᱧ ᱟᱯᱮ ᱠᱚ ᱞᱟᱹᱜᱤᱫ ᱚᱱᱠᱟᱱ ᱴᱨᱮᱰᱤᱥᱚᱱᱟᱞ ᱠᱟᱞᱮᱠᱥᱚᱱ ᱤᱧ ᱟᱹᱜᱩ ᱟᱠᱟᱫᱼᱟ, ᱡᱟᱦᱟᱸ ᱫᱚ ᱢᱤᱫ ᱟᱠᱷᱲᱟ ᱡᱚᱢᱠᱟᱣ ᱞᱟᱹᱜᱤᱫ ᱠᱟᱯᱷᱤ ᱜᱮᱭᱟ᱾ ᱛᱚ ᱚᱱᱟ ᱢᱮᱱᱛᱮ ᱛᱮᱦᱮᱧᱟᱜ ᱵᱷᱤᱰᱤᱭᱳ ᱟᱹᱰᱤ ᱡᱚᱛᱚ ᱥᱮᱨᱮᱧ ᱴᱨᱮᱰᱤᱥᱚᱱᱟᱞ ᱥᱮᱨᱮᱧ ᱠᱟᱱᱟ, ᱚᱱᱟ ᱢᱮᱱᱛᱮ ᱟᱞᱚ ᱯᱮ ᱥᱠᱤᱯᱟ ᱟᱨ ᱡᱚᱛᱚ ᱥᱮᱨᱮᱧ ᱧᱮᱞ ᱛᱟᱵᱚᱱ ᱯᱮ᱾ ᱛᱚ ᱟᱥᱟᱭᱮᱫ ᱟᱹᱧ ᱡᱚᱛᱚ ᱥᱮᱨᱮᱧ ᱟᱯᱮ ᱯᱮ ᱮᱱᱡᱚᱭᱟ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱟᱹᱜᱤᱫᱼᱟ᱾ ᱛᱚ ᱛᱮᱦᱮᱧᱟᱜ ᱞᱤᱥᱴ ᱨᱮ ᱡᱚᱛᱚ ᱠᱷᱚᱱ ᱢᱟᱲᱟᱝ ᱥᱮᱨᱮᱧ ᱟᱵᱚᱣᱟᱜ ᱢᱮᱱᱟᱜᱼᱟ ᱵᱟᱡᱟᱨ ᱵᱷᱤᱞᱠᱤ, ᱡᱟᱦᱟᱸ ᱫᱚ ᱠᱤᱱ ᱥᱮᱨᱮᱧ ᱟᱠᱟᱫᱼᱟ ᱯᱷᱩᱫᱟᱹᱱ ᱜᱚᱢᱠᱮ ᱛᱟᱹᱠᱤᱱ ᱟᱨ ᱟᱹᱠᱤᱱ ᱥᱟᱶᱛᱮ ᱢᱮᱱᱟᱜ ᱠᱤᱱᱟ ᱟᱞᱤᱵᱟ, ᱟᱨ ᱱᱚᱣᱟ ᱨᱮ ᱞᱤᱨᱤᱠᱥ ᱦᱚᱸ ᱯᱷᱩᱫᱟᱹᱱ ᱦᱟᱸᱥᱫᱟᱜ ᱜᱚᱢᱠᱮ ᱛᱟᱹᱠᱤᱱ ᱟᱹᱠᱤᱱ ᱠᱤᱱ ᱚᱞ ᱟᱠᱟᱫᱼᱟ᱾ ᱟᱨ ᱱᱚᱣᱟ ᱨᱮ ᱱᱟᱦᱟᱜ ᱢᱤᱭᱩᱡᱤᱠ ᱠᱤᱱ ᱟᱨᱮᱧᱡᱽ ᱟᱠᱟᱫᱼᱟ ᱨᱚᱢᱟᱠᱟᱱᱛ ᱦᱟᱸᱥᱫᱟᱜ ᱛᱟᱹᱠᱤᱱ᱾ ᱛᱚ ᱱᱟᱦᱟᱜ ᱱᱚᱣᱟ ᱥᱮᱨᱮᱧ ᱟᱵᱚ ᱵᱚ ᱧᱟᱢ ᱫᱟᱲᱮᱭᱟᱜᱼᱟ ᱥᱟᱹᱜᱩᱱ ᱵᱟᱹᱵᱩ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱟᱥᱟᱜ ᱟᱹᱧ ᱱᱚᱣᱟ ᱥᱮᱨᱮᱧ ᱟᱯᱮ ᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ᱾ ᱵᱚᱦᱚᱜ ᱨᱮ ᱢᱟᱢ ᱞᱟᱜᱟᱣ ᱟᱠᱟᱫ ᱦᱟᱹᱠᱩ ᱡᱟᱞᱟᱢ ᱡᱟᱹᱞᱤ, ᱵᱚᱦᱚᱜ ᱨᱮ ᱢᱟᱢ ᱞᱟᱜᱟᱣ ᱟᱠᱟᱫ ᱦᱟᱹᱠᱩ ᱡᱟᱞᱟᱢ ᱡᱟᱹᱞᱤ, ᱮᱱᱟᱢ ᱞᱟᱜᱟᱣ ᱟᱠᱟᱫᱼᱟ᱾ ᱵᱳᱣᱟᱲ ᱰᱟᱴᱟ ᱫᱷᱟᱲᱟᱯ ᱜᱮᱱᱟᱢ ᱞᱟᱜᱟᱣ ᱟᱠᱟᱫᱼᱟ, ᱮᱱᱟᱢ ᱞᱟᱜᱟᱣ ᱟᱠᱟᱫᱼᱟ᱾ ᱵᱳᱣᱟᱲ ᱰᱟᱴᱟ ᱫᱷᱟᱲᱟᱯ ᱜᱮᱱᱟᱢ ᱞᱟᱜᱟᱣ ᱟᱠᱟᱫᱼᱟ᱾ ᱵᱚᱦᱚᱜ ᱩᱵ ᱮᱢ ᱪᱚᱞᱚᱯ ᱟᱠᱟᱫ ᱢᱚᱰᱟᱨᱱ ᱥᱴᱟᱭᱤᱞ ᱫᱚᱭᱟ᱾ ᱵᱚᱦᱚᱜ ᱩᱵ ᱮᱢ ᱪᱚᱞᱚᱯ ᱟᱠᱟᱫ ᱢᱚᱰᱟᱨᱱ ᱥᱴᱟᱭᱤᱞ ᱫᱚᱭᱟ, ᱮᱭᱮᱢ ᱞᱟᱜᱟᱣ ᱟᱠᱟᱫᱼᱟ᱾ ᱢᱩᱱᱜᱟᱹ ᱡᱮᱨ ᱡᱮᱞ ᱜᱮᱭᱮᱢ ᱞᱟᱜᱟᱣ ᱟᱠᱟᱫᱼᱟ, ᱮᱭᱮᱢ ᱞᱟᱜᱟᱣ ᱟᱠᱟᱫᱼᱟ᱾ ᱢᱩᱱᱜᱟᱹ ᱡᱮᱨ ᱡᱮᱞ ᱜᱮᱭᱮᱢ ᱞᱟᱜᱟᱣ ᱟᱠᱟᱫᱼᱟ᱾ ᱛᱚᱵᱮ ᱵᱟᱲᱦᱟᱣ ᱞᱮᱱᱟ ᱵᱚ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱫᱟᱣᱱᱟ ᱟᱹᱛᱩ ᱥᱟᱸᱜᱟᱛ, ᱡᱟᱦᱟᱸ ᱨᱮᱫᱚ ᱠᱤᱱ ᱥᱮᱨᱮᱧ ᱟᱠᱟᱫᱼᱟ ᱟᱵᱚᱭᱤᱡ ᱥᱟᱱᱛᱟᱲᱤ ᱴᱨᱮᱰᱤᱥᱚᱱᱟᱞ ᱥᱤᱝᱜᱟᱨ ᱨᱮᱱᱟᱜ ᱠᱷᱮᱞᱟᱨᱟᱢ ᱢᱟᱨᱰᱤ ᱟᱨ ᱟᱹᱠᱤᱱ ᱥᱟᱶᱛᱮ ᱢᱮᱱᱟᱜ ᱠᱤᱱᱟ ᱠᱟᱹᱨᱢᱤ ᱥᱚᱨᱮᱱ ᱛᱟᱹᱠᱤᱱ᱾ ᱟᱨ ᱱᱚᱣᱟ ᱨᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱨᱟᱢᱨᱟᱭ ᱢᱟᱨᱰᱤ ᱛᱟᱹᱠᱤᱱ ᱟᱨ ᱢᱤᱭᱩᱡᱤᱠ ᱠᱤᱱ ᱟᱨᱮᱧᱡᱽ ᱟᱠᱟᱫᱼᱟ ᱫᱤᱞᱤᱯ ᱟᱨ ᱥᱭᱟᱢ᱾ ᱛᱚ ᱱᱚᱣᱟ ᱥᱮᱨᱮᱧ ᱟᱵᱚ ᱵᱚ ᱧᱟᱢ ᱫᱟᱲᱮᱭᱟᱜᱼᱟ ᱞᱤᱨᱤᱠᱥ ᱨᱟᱢᱨᱟᱭ ᱢᱟᱨᱰᱤ ᱤᱭᱩᱴᱩᱵᱽ ᱪᱮᱱᱮᱞ ᱨᱮ᱾ ᱛᱚ ᱱᱚᱣᱟ ᱥᱮᱨᱮᱧ ᱦᱚᱸ ᱟᱥᱟᱭᱟᱹᱧ ᱥᱮ ᱟᱯᱮ ᱡᱚᱛᱚ ᱯᱮ ᱮᱱᱡᱚᱭᱟ᱾ ᱛᱚ ᱫᱮᱞᱟ ᱵᱚ ᱟᱸᱡᱚᱢ ᱞᱮᱜᱮ᱾ ᱨᱟᱸᱜᱟ ᱢᱟᱹᱴᱤᱭᱟᱹ ᱥᱟᱸᱜᱟᱛ ᱠᱩᱲᱤ ᱫᱚᱢᱮ ᱯᱮ ᱥᱮᱭᱟᱱᱟ, ᱚᱱᱟ ᱛᱮᱜᱮ ᱡᱟᱶᱟᱭᱚᱜ ᱢᱟ ᱵᱟᱯᱮ ᱨᱮᱵᱮᱱ ᱠᱟᱱᱟ᱾ ᱨᱟᱸᱜᱟ ᱢᱟᱹᱴᱤᱭᱟᱹ ᱥᱟᱸᱜᱟᱛ ᱠᱩᱲᱤ ᱫᱚᱢᱮ ᱯᱮ ᱥᱮᱭᱟᱱᱟ, ᱚᱱᱟ ᱛᱮᱜᱮ ᱡᱟᱶᱟᱭᱚᱜ ᱢᱟ ᱵᱟᱯᱮ ᱨᱮᱵᱮᱱ ᱠᱟᱱᱟ᱾ ᱤᱫᱤ ᱯᱮᱭᱟᱞᱮ ᱥᱟᱸᱜᱟᱛ, ᱤᱫᱤ ᱯᱮᱭᱟᱞᱮ, ᱤᱫᱤ ᱯᱮᱭᱟᱞᱮ ᱡᱚᱛᱚ ᱵᱟᱹᱱᱤᱡ ᱠᱟᱛᱮ᱾ ᱦᱚᱸ, ᱤᱫᱤ ᱯᱮᱭᱟᱞᱮ ᱥᱟᱸᱜᱟᱛ, ᱤᱫᱤ ᱯᱮᱭᱟᱞᱮ, ᱤᱫᱤ ᱯᱮᱭᱟᱞᱮ ᱡᱚᱛᱚ ᱵᱟᱹᱱᱤᱡ ᱠᱟᱛᱮ᱾ ᱚᱱᱟ ᱟᱹᱛᱩ ᱥᱟᱸᱜᱟᱛ ᱠᱚᱲᱟ ᱫᱚᱢᱮ ᱯᱮ ᱫᱮᱞᱟ ᱛᱚᱵᱮ ᱵᱟᱲᱦᱟᱣ ᱞᱮᱱᱟ ᱢᱟᱲᱟᱝ ᱥᱮᱫ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱠᱚᱴᱱᱮ ᱟᱛᱳ᱾ ᱛᱚ ᱱᱚᱣᱟ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱟᱵᱚ ᱡᱚ ᱱᱤᱭᱩ ᱥᱤᱝᱜᱟᱨ ᱚᱡᱚᱭ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱟᱞᱤᱵᱟ᱾ ᱟᱨ ᱱᱚᱰᱮ ᱞᱤᱨᱤᱠᱥ ᱠᱤᱱ ᱚᱞ ᱟᱠᱟᱫᱼᱟ ᱵᱷᱟᱨᱚᱛ ᱠᱩᱢᱟᱨ ᱛᱟᱹᱠᱤᱱ ᱟᱨ ᱢᱤᱭᱩᱡᱤᱠ ᱠᱤᱱ ᱟᱨᱮᱧᱡᱽ ᱟᱠᱟᱫᱼᱟ ᱫᱤᱞᱤᱯ ᱟᱨ ᱥᱭᱟᱢ᱾ ᱛᱚ ᱱᱚᱣᱟ ᱥᱮᱨᱮᱧ ᱦᱚᱸ ᱟᱵᱚ ᱵᱚᱱ ᱧᱟᱢ ᱫᱟᱲᱮᱭᱟᱜᱼᱟ ᱥᱟᱹᱜᱩᱱ ᱠᱨᱤᱭᱮᱥᱚᱱ ᱭᱩᱴᱩᱵᱽ ᱪᱮᱱᱮᱞ ᱨᱮ᱾ ᱛᱚ ᱟᱥᱟᱭᱟᱹᱧ ᱱᱚᱣᱟ ᱥᱮᱨᱮᱧ ᱦᱚᱸ ᱟᱯᱮ ᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ᱾ ᱥᱤᱵᱤᱞ ᱥᱤᱵᱤᱞ ᱨᱚᱲ ᱛᱮ ᱥᱟᱸᱜᱟᱛ ᱢᱚᱱᱮ ᱵᱟᱢ ᱵᱷᱩᱞᱟᱹᱣ ᱠᱮ, ᱚᱱᱟ ᱛᱮᱜᱮ ᱫᱤᱱᱮᱢ ᱯᱷᱳᱱᱟᱹᱧ ᱠᱟᱱ᱾ ᱥᱤᱵᱤᱞ ᱥᱤᱵᱤᱞ ᱨᱚᱲ ᱛᱮ ᱥᱟᱸᱜᱟᱛ ᱢᱚᱱᱮ ᱵᱟᱢ ᱵᱷᱩᱞᱟᱹᱣ ᱠᱮ, ᱚᱱᱟ ᱛᱮᱜᱮ ᱫᱤᱱᱮᱢ ᱯᱷᱳᱱᱟᱹᱧ ᱠᱟᱱ᱾ ᱪᱮᱫ ᱪᱚᱢ ᱢᱮᱛᱟᱹᱧ, ᱪᱮᱫ ᱪᱚᱢ ᱵᱟᱝ, ᱟᱯᱮ ᱴᱚᱞᱟ ᱠᱚᱴᱚᱲᱮ ᱟᱹᱛᱩ ᱨᱮᱫᱚ᱾ ᱪᱮᱫ ᱪᱚᱢ ᱢᱮᱛᱟᱹᱧ, ᱪᱮᱫ ᱪᱚᱢ ᱵᱟᱝ, ᱟᱯᱮ ᱴᱚᱞᱟ ᱠᱚᱴᱚᱲᱮ ᱟᱹᱛᱩ ᱨᱮᱫᱚ᱾ ᱦᱟᱛᱚᱢ ᱠᱩᱢᱟᱹᱝ ᱛᱮᱠᱚ ᱥᱟᱸᱜᱟᱛ ᱯᱮᱲᱟ ᱠᱚ ᱰᱷᱮᱨᱟ, ᱚᱱᱟ ᱛᱮᱜᱮ ᱪᱟᱞᱟᱜ ᱥᱟᱱᱟᱧ ᱫᱤᱱ ᱜᱮ᱾ ᱦᱟᱛᱚᱢ ᱠᱩᱢᱟᱹᱝ ᱛᱮᱠᱚ ᱥᱟᱸᱜᱟᱛ ᱯᱮᱲᱟ ᱠᱚ ᱰᱷᱮᱨᱟ, ᱚᱱᱟ ᱛᱮᱜᱮ ᱪᱟᱞᱟᱜ ᱥᱟᱱᱟᱧ ᱫᱤᱱ ᱜᱮ᱾ ᱛᱚ ᱵᱟᱲᱦᱟᱣ ᱞᱮᱵᱚ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱟᱢᱢᱟ ᱪᱮᱛᱟᱱ ᱴᱚᱞᱟ ᱜᱟᱝᱜᱟᱡᱚᱞ᱾ ᱛᱚ ᱱᱚᱣᱟ ᱨᱮᱠᱚ ᱥᱮᱨᱮᱧ ᱟᱠᱟᱫᱼᱟ ᱨᱚᱵᱤ ᱥᱚᱝᱠᱚᱨ, ᱥᱩᱱᱤᱛᱟ ᱟᱨ ᱥᱟᱶᱛᱮ ᱢᱮᱱᱟᱜ ᱠᱤᱱᱟ ᱜᱚᱢᱠᱮ ᱥᱟᱭᱮᱞ ᱥᱟᱱ ᱛᱟᱹᱠᱤᱱ᱾ ᱟᱨ ᱱᱚᱣᱟ ᱨᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱠᱚᱨᱩᱱᱟᱠᱟᱨ ᱴᱩᱰᱩ ᱛᱟᱹᱠᱤᱱ ᱟᱨ ᱡᱟᱦᱟᱸ ᱨᱮᱫᱚ ᱢᱤᱭᱩᱡᱤᱠ ᱠᱤᱱ ᱟᱨᱮᱧᱡᱽ ᱟᱠᱟᱫᱼᱟ ᱫᱤᱞᱤᱯ ᱟᱨ ᱥᱭᱟᱢ᱾ ᱛᱚ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱯᱤ ᱢᱤᱭᱩᱡᱤᱠ ᱥᱤᱨᱤᱡᱽ ᱭᱩᱴᱩᱵᱽ ᱪᱮᱱᱮᱞ ᱨᱮ᱾ ᱛᱚ ᱟᱥᱟᱭᱟᱹᱧ ᱱᱚᱣᱟ ᱥᱮᱨᱮᱧ ᱦᱚᱸ ᱟᱯᱮ ᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ ᱟᱨ ᱤᱱᱡᱚᱭ ᱛᱟᱵᱚᱱ ᱯᱮ᱾ ᱟᱢᱢᱟ ᱪᱮᱛᱟᱱ ᱴᱚᱞᱟ ᱜᱚᱝᱜᱟ ᱡᱚᱞ, ᱤᱧ ᱢᱟ ᱞᱟᱛᱟᱨ ᱴᱚᱞᱟ ᱜᱚᱝᱜᱟ ᱡᱚᱞ, ᱟᱢ ᱠᱚ ᱤᱫᱤᱭᱮᱫ ᱢᱮ ᱥᱟᱺᱜᱤᱧ ᱫᱤᱥᱚᱢ᱾ ᱮ ᱜᱚᱝᱜᱟ ᱡᱚᱞ, ᱟᱢ ᱠᱚ ᱤᱫᱤᱭᱮᱫ ᱢᱮ ᱥᱟᱺᱜᱤᱧ ᱫᱤᱥᱚᱢ᱾ ᱟᱞᱚ ᱨᱮᱢ ᱨᱟᱜᱽ ᱛᱤᱧᱟ ᱜᱚᱝᱜᱟ ᱡᱚᱞ, ᱟᱞᱚ ᱨᱮᱢ ᱦᱚᱢᱚᱨ ᱛᱤᱧᱟ ᱜᱚᱝᱜᱟ ᱡᱚᱞ, ᱤᱧ ᱵᱚᱫᱚᱞ ᱢᱮᱱᱟᱭ ᱵᱚᱠᱚᱧ ᱠᱩᱲᱤ᱾ ᱮ ᱜᱚᱝᱜᱟ ᱡᱚᱞ, ᱤᱧ ᱵᱚᱫᱚᱞ ᱢᱮᱱᱟᱭ ᱵᱚᱠᱚᱧ ᱠᱩᱲᱤ᱾ ᱪᱮᱞᱮ ᱵᱷᱟᱹᱭ, ᱟᱠᱷᱲᱟ ᱡᱚᱢᱠᱟᱜ ᱠᱟᱱᱟ ᱥᱮ ᱵᱟᱝ ᱜᱮ? ᱛᱚ ᱠᱚᱢᱮᱱᱴ ᱥᱮᱠᱥᱚᱱ ᱨᱮ ᱚᱞ ᱞᱟᱦᱟ ᱟᱞᱚ ᱯᱮ ᱦᱤᱲᱤᱧᱟ ᱥᱮ ᱚᱠᱟᱴᱟᱜ ᱥᱮᱨᱮᱧ ᱟᱯᱮᱭᱟᱜ ᱯᱷᱮᱵᱟᱨᱮᱴ ᱠᱟᱱᱟ ᱟᱨ ᱚᱠᱟᱴᱟᱜ ᱥᱮᱨᱮᱧ ᱡᱟᱹᱥᱛᱤ ᱯᱮ ᱠᱩᱥᱤᱭᱟᱜ ᱠᱟᱱᱟ᱾ ᱛᱚ ᱵᱟᱲᱦᱟᱣ ᱞᱮᱵᱚ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱩᱰᱟᱹᱣ ᱪᱮᱬᱮ ᱨᱤᱯᱤ ᱨᱤᱯᱤ, ᱡᱟᱦᱟᱸ ᱨᱮᱫᱚ ᱠᱤᱱ ᱥᱮᱨᱮᱧ ᱟᱠᱟᱫᱼᱟ ᱞᱚᱪᱷᱢᱚᱱ ᱢᱩᱨᱢᱩ ᱛᱟᱹᱠᱤᱱ ᱟᱨ ᱥᱟᱶᱛᱮ ᱢᱮᱱᱟᱜ ᱠᱤᱱᱟ ᱥᱩᱱᱤᱛᱟ ᱢᱟᱱᱰᱤ ᱛᱟᱹᱠᱤᱱ᱾ ᱟᱨ ᱱᱚᱣᱟ ᱨᱮᱭᱟᱜ ᱞᱤᱨᱤᱠᱥ ᱦᱚᱸ ᱞᱚᱪᱷᱢᱚᱱ ᱢᱩᱨᱢᱩ ᱛᱟᱹᱠᱤᱱ ᱠᱤᱱ ᱚᱞ ᱟᱠᱟᱫᱼᱟ ᱟᱨ ᱡᱟᱦᱟᱸ ᱨᱮᱫᱚ ᱢᱤᱭᱩᱡᱤᱠ ᱠᱤᱱ ᱡᱚᱲᱟᱣ ᱟᱠᱟᱫᱼᱟ ᱫᱤᱞᱤᱯ ᱟᱨ ᱥᱭᱟᱢ᱾ ᱟᱨ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱵᱟᱝᱜᱮ ᱢᱟᱹᱱᱤ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱟᱥᱟᱜ ᱟᱹᱧ ᱱᱚᱣᱟ ᱥᱮᱨᱮᱧ ᱦᱚᱸ ᱟᱯᱮ ᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱩᱰᱟᱹᱣ ᱪᱮᱬᱮ ᱨᱤᱯᱤ ᱨᱤᱯᱤ ᱥᱟᱵ ᱥᱟᱱᱟᱧᱟ ᱦᱟᱹᱯᱤ ᱦᱟᱹᱯᱤ᱾ ᱚᱠᱟ ᱰᱟᱹᱨ ᱨᱮ ᱵᱟᱥᱟ ᱰᱮᱨᱟ ᱛᱩᱠᱟᱹ ᱰᱚᱜᱚᱨ ᱥᱟᱱᱟᱧᱟ᱾ ᱚᱠᱟ ᱰᱟᱹᱨ ᱨᱮ ᱵᱟᱥᱟ ᱰᱮᱨᱟ ᱛᱩᱠᱟᱹ ᱰᱚᱜᱚᱨ ᱥᱟᱱᱟᱧᱟ᱾ ᱵᱩᱨᱩ ᱵᱩᱨᱩ ᱯᱟᱨᱚᱢ ᱨᱮ, ᱜᱮᱞᱵᱟᱨ ᱵᱩᱨᱩ ᱯᱟᱨᱚᱢ ᱨᱮ᱾ ᱛᱚ ᱫᱮᱞᱟ ᱵᱚ ᱵᱟᱲᱦᱟᱣ ᱞᱮᱱᱟ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱥᱚᱦᱟᱜᱽ ᱫᱩᱞᱟᱹᱲ, ᱡᱟᱦᱟᱸ ᱨᱮᱫᱚ ᱠᱤᱱ ᱥᱮᱨᱮᱧ ᱟᱠᱟᱫᱼᱟ ᱵᱷᱤᱢᱟ ᱪᱚᱨᱚᱱ ᱟᱨ ᱥᱟᱶᱛᱮ ᱢᱮᱱᱟᱜ ᱠᱤᱱᱟ ᱯᱨᱤᱭᱟ ᱠᱤᱥᱠᱩ᱾ ᱟᱨ ᱱᱚᱣᱟ ᱨᱮ ᱞᱤᱨᱤᱠᱥ ᱠᱤᱱ ᱚᱞ ᱟᱠᱟᱫᱼᱟ ᱥᱳᱱᱟᱨᱟᱢ ᱢᱟᱨᱰᱤ ᱛᱟᱹᱠᱤᱱ ᱟᱨ ᱢᱤᱭᱩᱡᱤᱠ ᱠᱤᱱ ᱟᱨᱮᱧᱡᱽ ᱟᱠᱟᱫᱼᱟ ᱥᱭᱟᱢ ᱟᱨ ᱡᱚᱜᱚᱱᱱᱟᱛᱷ ᱜᱚᱢᱠᱮ ᱛᱟᱹᱠᱤᱱ᱾ ᱛᱚ ᱥᱮᱨᱮᱧ ᱟᱹᱰᱤ ᱯᱷᱮᱱᱴᱟᱥᱴᱤᱠ ᱦᱩᱭ ᱠᱟᱱᱟ, ᱟᱥᱟᱭ ᱱᱚᱣᱟ ᱥᱮᱨᱮᱧ ᱟᱯᱮ ᱯᱮ ᱠᱩᱥᱤᱭᱟᱜᱼᱟ᱾ ᱛᱚ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱡᱷᱩᱲ ᱩᱢᱩᱞ ᱨᱟᱭ ᱠᱞᱟᱵᱽ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱟᱥᱟᱭ ᱱᱚᱣᱟ ᱥᱮᱨᱮᱧ ᱟᱯᱮ ᱯᱮ ᱠᱩᱥᱤᱭᱟᱜᱼᱟ, ᱛᱟᱦᱞᱮ ᱟᱵᱚ ᱮᱱᱡᱚᱭ ᱞᱮᱜᱮ᱾ ᱛᱚ ᱭᱟᱨ, ᱛᱮᱦᱮᱧ ᱟᱵᱚ ᱥᱟᱱᱛᱟᱞᱤ ᱴᱨᱮᱰᱤᱥᱚᱱᱟᱞ ᱠᱟᱞᱮᱠᱥᱚᱱ ᱨᱮ ᱟᱹᱰᱤ ᱡᱷᱟᱹᱞ ᱵᱚ ᱦᱮᱡ ᱮᱱᱟ ᱟᱨ ᱟᱠᱷᱲᱟ ᱠᱚᱦᱚᱸ ᱟᱹᱰᱤ ᱡᱳᱨ ᱵᱚ ᱡᱚᱢᱠᱟᱣ ᱠᱮᱜᱼᱟ᱾ ᱛᱚ ᱛᱟᱲᱟᱢ ᱛᱟᱲᱟᱢ ᱛᱮ ᱟᱯᱮ ᱠᱚ ᱢᱤᱫᱴᱟᱝ ᱥᱟᱱᱛᱟᱞᱤ ᱵᱷᱤᱰᱤᱭᱳ ᱥᱟᱶᱛᱮᱧ ᱵᱟᱹᱜᱤᱭᱟᱯᱮ ᱠᱟᱱᱟ᱾ ᱛᱚ ᱱᱚᱣᱟ ᱯᱷᱩᱞ ᱵᱷᱤᱰᱤᱭᱳ ᱢᱮᱱᱟᱜᱼᱟ, ᱡᱟᱦᱟᱸ ᱫᱚᱵᱚ ᱧᱟᱢ ᱫᱟᱲᱮᱭᱟᱜᱼᱟ SMP Santali music production YouTube channel ᱨᱮ, ᱡᱟᱦᱟᱸ ᱨᱮᱫᱚ ᱥᱤᱝᱜᱟᱨ ᱞᱮᱠᱟᱛᱮ ᱢᱮᱱᱟᱜ ᱠᱤᱱᱟ ᱠᱮᱡᱮ ᱞᱤᱭᱟᱝᱜᱤ ᱟᱨ ᱯᱨᱤᱭᱟ ᱠᱤᱥᱠᱩ, ᱟᱨ ᱱᱚᱣᱟ ᱨᱮ ᱮᱠᱴᱚᱨ ᱞᱮᱠᱟᱛᱮ ᱢᱮᱱᱟᱜ ᱠᱤᱱᱟ ᱠᱮᱡᱮ ᱞᱤᱭᱟᱝᱜᱤ ᱟᱨ ᱟᱹᱠᱤᱱ ᱥᱟᱶᱛᱮ ᱢᱮᱱᱟᱜ ᱠᱤᱱᱟ ᱠᱤᱭᱩᱴᱤ ᱥᱳᱱᱟ᱾ ᱛᱚ ᱟᱥᱟᱭᱟᱹᱧ ᱱᱚᱣᱟ ᱵᱷᱤᱰᱤᱭᱳ ᱟᱯᱮ ᱠᱩᱥᱤᱭᱟᱜᱼᱟ, ᱛᱚ ᱫᱮᱞᱟ ᱮᱱᱡᱚᱭ ᱞᱮᱯᱮ᱾ ᱯᱟᱹᱧᱪᱤ ᱥᱟᱹᱲᱤ ᱵᱟᱸᱫᱮ ᱟᱛᱮ ᱦᱤᱡᱩᱜ ᱢᱮᱥᱮ ᱜᱟᱛᱮ, ᱩᱠᱩ ᱪᱩᱠᱩ ᱜᱟᱛᱮ ᱱᱮᱰᱟ ᱵᱮᱲᱟ ᱨᱮ᱾ ᱯᱟᱹᱧᱪᱤ ᱥᱟᱹᱲᱤ ᱵᱟᱸᱫᱮ ᱟᱛᱮ ᱦᱤᱡᱩᱜ ᱢᱮᱥᱮ ᱜᱟᱛᱮ, ᱩᱠᱩ ᱪᱩᱠᱩ ᱜᱟᱛᱮ ᱱᱮᱰᱟ ᱵᱮᱲᱟ ᱨᱮ᱾ ᱥᱩᱨ ᱛᱮ ᱦᱤᱡᱩᱜ ᱢᱮ, ᱠᱚᱞᱮ ᱜᱚᱫᱚᱜ ᱢᱮᱧ ᱫᱩᱞᱟᱹᱲ ᱢᱮᱭᱟ ᱨᱮ᱾ ᱥᱩᱨ ᱛᱮ ᱦᱤᱡᱩᱜ ᱢᱮ, ᱠᱚᱞᱮ ᱜᱚᱫᱚᱜ ᱢᱮᱧ ᱫᱩᱞᱟᱹᱲ ᱢᱮᱭᱟ ᱨᱮ᱾ ᱯᱟᱹᱧᱪᱤ ᱥᱟᱹᱲᱤ ᱵᱟᱸᱫᱮ ᱟᱛᱮ ᱦᱤᱡᱩᱜ ᱠᱟᱹᱱᱟᱹᱧ ᱜᱟᱛᱮ, ᱩᱠᱩ ᱪᱩᱠᱩ ᱜᱟᱛᱮ ᱱᱮᱰᱟ ᱵᱮᱲᱟ ᱨᱮ᱾ ᱯᱟᱹᱧᱪᱤ ᱥᱟᱹᱲᱤ ᱵᱟᱸᱫᱮ ᱟᱛᱮ ᱦᱤᱡᱩᱜ ᱠᱟᱹᱱᱟᱹᱧ ᱜᱟᱛᱮ, ᱩᱠᱩ ᱪᱩᱠᱩ ᱜᱟᱛᱮ ᱱᱮᱰᱟ ᱵᱮᱲᱟ ᱨᱮ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨᱦᱚᱸ ᱟᱯᱮ ᱠᱚ ᱞᱟᱹᱜᱤᱫ ᱟᱨᱦᱚᱸ ᱢᱤᱫ ᱵᱷᱤᱰᱤᱭᱳ ᱨᱮ ᱱᱟᱣᱟ ᱱᱟᱣᱟ ᱥᱟᱱᱛᱷᱟᱞᱤ ᱥᱮᱨᱮᱧ ᱟᱨ ᱱᱚᱝᱠᱟ ᱜᱮ ᱴᱨᱮᱰᱤᱥᱚᱱᱟᱞ ᱫᱷᱟᱢᱟᱠᱟ ᱟᱹᱜᱩ ᱠᱟᱛᱮᱧ ᱦᱤᱡᱩᱜᱼᱟ᱾ ᱛᱚ ᱛᱚᱵ ᱛᱚᱠ ᱤᱧ ᱜᱮ ᱵᱤᱫᱟᱹᱭ ᱤᱢᱟᱹᱧ ᱯᱮ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ ᱠᱷᱟᱱ ᱫᱚ ᱵᱷᱤᱰᱤᱭᱳ ᱞᱟᱭᱤᱠ ᱠᱟᱜ ᱯᱮ ᱟᱨ ᱥᱮᱭᱟᱨ ᱠᱟᱜ ᱯᱮ, ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱛᱚᱵ ᱛᱚᱠ ᱱᱚᱣᱟ ᱥᱮᱨᱮᱧ ᱠᱚ ᱮᱱᱡᱚᱭ ᱛᱟᱵᱚᱱ ᱯᱮ, ᱟᱨ ᱢᱟ ᱛᱚᱵᱮ ᱢᱩᱪᱟᱹᱫ ᱨᱮ ᱤᱧ ᱯᱟᱦᱴᱟ ᱥᱮᱱ ᱠᱷᱚᱱ ᱡᱚᱛᱚ ᱠᱚ ᱡᱚᱦᱟᱨ ᱟᱨ ᱵᱟᱭ ᱵᱟᱭ᱾